ᱮ, ᱯᱮᱯᱟᱨ, ᱯᱮᱯᱟᱨ, ᱛᱟᱡᱟ ᱯᱮᱯᱟᱨ, ᱛᱤᱦᱤᱧᱟᱜ ᱛᱟᱡᱟ ᱯᱮᱯᱟᱨ᱾ ᱚᱲᱟᱜ ᱨᱮ ᱢᱮᱱᱟᱜ ᱯᱮᱭᱟ, ᱵᱟᱹᱱᱩᱜ ᱯᱮᱭᱟ, ᱦᱮᱱᱟᱜ ᱯᱮᱭᱟ? ᱱᱮ ᱛᱤᱦᱤᱧᱟᱜ ᱛᱟᱡᱟ ᱠᱷᱟᱵᱟᱨ ᱯᱟᱲᱦᱟᱣ ᱢᱮ᱾ ᱟᱯᱮᱭᱟᱜ ᱠᱩᱰᱟᱹᱢ ᱵᱟᱲᱜᱮ ᱥᱮᱫ ᱦᱤᱡᱩᱜ ᱢᱮ᱾ ᱠᱩᱰᱟᱹᱢ ᱥᱮᱫ ᱟᱹᱪᱩᱨ ᱠᱟᱛᱮ ᱱᱩᱭ ᱠᱩᱲᱤ ᱫᱚ ᱪᱮᱫ ᱞᱟᱹᱜᱤᱫ ᱦᱚᱦᱚᱣᱟᱹᱧ ᱠᱟᱱᱟ ᱭᱟ? ᱡᱚᱞᱫᱤ ᱦᱤᱡᱩᱜ ᱢᱮ᱾ ᱴᱷᱤᱠ, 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 ᱦᱤᱡᱩᱜ ᱠᱟᱹᱱᱟᱹᱧ᱾ ᱪᱮᱫ ᱠᱟᱱᱟ, ᱞᱟᱹᱭ ᱢᱮ᱾ ᱟᱢ ᱜᱮᱛᱚ ᱠᱩᱰᱟᱹᱢ ᱥᱮᱫ ᱦᱤᱡᱩᱜ ᱮᱢ ᱞᱟᱹᱭ ᱠᱟᱣᱫᱤᱧᱟ᱾ ᱛᱤᱨᱤᱧ ᱞᱟᱹᱭ ᱠᱟᱜ ᱢᱮᱭᱟ ᱤᱧ ᱫᱚ? ᱱᱮ ᱱᱚᱜᱼᱚᱭ ᱯᱟᱲᱦᱟᱜ ᱢᱮ, ᱪᱮᱫ ᱚᱞ ᱟᱠᱟᱱᱟ? ᱞᱟᱵᱷ ᱞᱮᱴᱟᱨ᱾ ᱟᱯᱮᱭᱟᱜ ᱠᱩᱰᱟᱹᱢ ᱵᱟᱲᱜᱮ ᱥᱮᱫ ᱦᱤᱡᱩᱜ ᱢᱮ᱾ ᱥᱚᱱᱟ ᱢᱩᱫᱟᱹᱢᱤᱧ ᱟᱹᱜᱩ ᱟᱠᱟᱫ ᱢᱮ᱾ ᱤᱧ ᱜᱮ ᱟᱢᱨᱮᱱ ᱫᱩᱞᱟᱹᱲᱤᱭᱟᱹ ᱥᱤᱴᱱᱟᱹ ᱦᱟᱲᱟᱢ᱾ ᱦᱮᱸᱫᱟᱭᱟ, ᱥᱤᱴᱱᱟᱹ ᱦᱟᱲᱟᱢ ᱢᱟ ᱤᱧ ᱵᱟᱵᱟ ᱠᱟᱱᱟ᱾ ᱱᱚᱣᱟ ᱞᱟᱵᱷ ᱞᱮᱴᱟᱨ ᱫᱚ ᱮᱸᱰᱮᱠᱷᱟᱱ ᱩᱱᱤᱭᱟᱜ ᱠᱟᱱ ᱜᱮᱭᱟ᱾ ᱟᱢ ᱵᱟᱵᱟ ᱫᱚ ᱟᱞᱚᱢ ᱵᱟᱫᱱᱟᱢ ᱵᱟᱲᱟᱭᱟ, ᱵᱩᱡᱷᱟᱹᱣ? ᱥᱤᱴᱱᱟᱹ ᱦᱟᱲᱟᱢ ᱢᱟ ᱤᱧ ᱵᱟᱵᱟ ᱠᱟᱱ ᱜᱮᱭᱟ᱾ ᱰᱟᱴᱟ ᱠᱷᱟᱸᱰᱚᱢ ᱧᱮᱞ ᱠᱮᱫ ᱠᱷᱟᱱ ᱟᱢ ᱵᱟᱵᱟ ᱨᱮᱢ ᱪᱟᱞᱟᱣ ᱜᱚᱫ ᱮᱱ᱾ ᱞᱟᱹᱭ ᱢᱮ ᱟᱢ, ᱤᱧ ᱵᱟᱵᱟ ᱛᱟᱵᱮᱱ ᱛᱤᱥ ᱠᱷᱚᱡ ᱪᱟᱠᱠᱟᱨ ᱪᱟᱞᱟᱜ ᱠᱟᱱ ᱛᱟᱵᱮᱱᱟ? ᱟᱢ ᱵᱟᱵᱟ ᱦᱟᱲᱟᱢ ᱫᱚ ᱪᱮᱫ ᱞᱟᱹᱜᱤᱫ ᱪᱟᱠᱟᱨᱮᱭᱟ? ᱤᱧ ᱵᱟᱵᱟ ᱫᱚ ᱚᱱᱟ ᱛᱮᱜᱮ ᱤᱧ ᱫᱚ ᱵᱟᱭ ᱠᱩᱲᱟᱹᱣ ᱫᱟᱲᱮᱭᱟᱹᱧ ᱠᱟᱱᱟ᱾ ᱥᱚᱱᱟ ᱢᱩᱫᱟᱹᱢ ᱢᱟ ᱮᱴᱟᱜ ᱦᱚᱲᱮ ᱮᱢᱟᱣ ᱠᱚ ᱠᱟᱱ ᱵᱟᱦᱨᱮ ᱠᱚ ᱥᱟᱶ᱾ ᱛᱷᱩ, ᱟᱢ ᱵᱟᱵᱟ ᱟᱹᱰᱤ ᱥᱩᱛᱷᱟᱹᱨᱮ ᱧᱮᱞᱚᱜ᱾ ᱥᱤᱴᱱᱟᱹ ᱦᱟᱲᱟᱢ ᱤᱧ ᱵᱟᱵᱟ ᱤᱱᱟᱹᱜ ᱧᱩᱛᱩᱢᱮ ᱠᱷᱟᱨᱟᱯ ᱠᱮᱜᱼᱟ᱾